ᱡᱩᱢᱤᱫ ᱠᱷᱚᱱ ᱥᱮᱠᱷᱚᱨ ᱪᱚᱱᱫᱨᱚ ᱢᱟᱦᱟᱞᱤ ᱟᱨ ᱵᱷᱚᱸᱡᱽ ᱠᱷᱮᱨᱣᱟᱲ ᱡᱩᱢᱤᱫ ᱨᱤᱱᱤᱡ ᱡᱟᱭᱨᱮᱛ᱾ ᱡᱮᱭᱥᱮ ᱛᱮᱦᱮᱧ ᱫᱚ ᱪᱟᱞᱟᱣ ᱮᱱᱟ ᱯᱮ ᱥᱴᱮᱪᱩ ᱤᱭᱟᱹ ᱫᱟᱱ, ᱚᱱᱟ ᱪᱮᱫ ᱞᱮᱠᱟᱛᱮ ᱯᱮ ᱧᱮᱞᱟ? ᱟᱹᱰᱤ ᱵᱷᱟᱹᱜᱤ ᱠᱩᱠᱞᱤ ᱵᱤᱱ ᱫᱚᱦᱚ ᱟᱠᱟᱫᱼᱟ᱾ ᱡᱮᱢᱚᱱ ᱠᱤ ᱧᱮᱞᱮᱫ ᱜᱮᱭᱟ ᱵᱚᱱ ᱱᱤᱛᱚᱜ ᱟᱵᱚᱣᱟᱜ ᱚᱞ ᱪᱤᱠᱤ 100 ᱥᱮᱨᱢᱟ ᱯᱩᱨᱟᱹᱣ ᱞᱟᱦᱟᱨᱮ ᱟᱞᱮ ᱢᱤᱫᱴᱤᱡ ᱰᱤᱢᱟᱱᱰ ᱞᱮ ᱫᱚᱦᱚ ᱞᱮᱫ ᱛᱟᱦᱮᱸ ᱠᱟᱱᱟ ᱡᱮ ᱥᱟᱨᱚᱥᱠᱚᱬᱟ ᱵᱞᱚᱠ ᱪᱮᱛᱟᱱ ᱨᱮ, ᱡᱮᱢᱚᱱ ᱠᱤ ᱪᱷᱟᱹᱛᱤᱠ ᱜᱟᱛᱟᱠ ᱛᱟᱞᱟᱨᱮ ᱪᱟᱞᱟᱣᱮᱱ 2024 21 ᱰᱤᱥᱮᱢᱵᱚᱨ ᱨᱮ ᱢᱤᱫᱴᱤᱡ ᱜᱩᱨᱩ ᱜᱚᱢᱠᱮ ᱛᱤᱠᱤᱱᱟᱜ ᱢᱩᱴᱷᱟᱹᱱ ᱵᱟᱠᱷᱨᱟ ᱢᱤᱫᱴᱤᱡ ᱡᱟᱭᱜᱟ ᱞᱮ ᱠᱚᱭ ᱞᱟᱜᱼᱟ᱾ ᱟᱨ ᱡᱟᱦᱟᱸ 1 ᱯᱷᱮᱵᱽᱨᱩᱣᱟᱨᱤ 2025 ᱨᱮ ᱚᱱᱟ ᱮᱯᱨᱩᱵᱷᱟᱞ ᱞᱮᱱ ᱛᱟᱦᱮᱸ ᱠᱟᱱᱟ᱾ ᱟᱫᱚ ᱥᱚᱵ ᱠᱚᱞᱮᱠᱴᱚᱨ ᱚᱰᱟᱨ ᱮᱱ ᱯᱚᱨᱮ ᱚᱱᱟ ᱰᱤᱢᱟᱨᱠᱮᱥᱚᱱ ᱵᱟᱠᱷᱨᱟ ᱛᱮ ᱥᱩᱠᱩᱞᱵᱟᱨ ᱦᱤᱞᱳᱜ ᱛᱟᱦᱮᱸ ᱠᱟᱱᱟ᱾ ᱠᱤᱱᱛᱩ ᱥᱩᱠᱩᱞᱵᱟᱨ ᱟᱞᱮ ᱚᱨᱜᱟᱱᱟᱭᱡᱮᱥᱚᱱ ᱨᱤᱱᱤᱡ ᱡᱟᱦᱟᱸᱭ ᱯᱚᱨᱢᱚᱞ ᱜᱚᱢᱠᱮ ᱛᱤᱠᱤᱱ ᱢᱮᱱᱟᱜ ᱠᱤᱱᱟ, ᱩᱱᱠᱤᱱ ᱡᱮᱛᱮ ᱠᱤᱱ ᱪᱟᱞᱟᱣ ᱞᱮᱱ ᱛᱟᱦᱮᱸ ᱠᱟᱱᱟ ᱡᱮ ᱢᱟ ᱢᱤᱫᱴᱤᱡ ᱰᱤᱢᱟᱨᱠᱮᱥᱚᱱ ᱵᱟᱠᱷᱨᱟ ᱛᱮ ᱡᱟᱦᱟᱸ ᱯᱞᱚᱴ ᱮᱢ ᱟᱠᱟᱱᱟ ᱚᱸᱰᱮ ᱟᱵᱚᱣᱟᱜ ᱡᱟᱦᱟᱸ ᱰᱷᱟᱵᱟ ᱪᱷᱚᱠ ᱥᱟᱨᱚᱥᱠᱚᱬᱟ ᱵᱟᱡᱟᱨ ᱪᱮᱛᱟᱱ ᱨᱮ᱾ ᱛᱚ ᱚᱸᱰᱮ ᱪᱮᱫ ᱪᱤᱠᱟᱹ ᱟᱠᱟᱱᱟ ᱡᱮ ᱟᱹᱠᱤᱱ ᱠᱚ ᱨᱚᱲ ᱟᱹᱠᱤᱱ ᱠᱟᱱᱟ ᱡᱮ ᱵᱟᱝᱟ, ᱟᱢ ᱦᱤᱡᱩᱜ ᱢᱮ ᱟᱨ ᱟᱞᱮ ᱞᱮ ᱢᱟᱯ ᱟᱢᱟ᱾ ᱠᱤᱱᱛᱩ ᱟᱡ ᱮᱠᱞᱟ ᱨᱮ ᱪᱮᱫ ᱞᱮᱠᱟ ᱱᱚᱣᱟ ᱫᱚ ᱢᱟᱯ ᱚᱰᱚᱠ ᱟᱠᱚ? ᱚᱱᱟ ᱤᱫᱤ ᱠᱟᱛᱮ ᱚᱱᱟ ᱦᱤᱞᱳᱜ ᱜᱮ ᱜᱚᱴᱟ ᱯᱟᱲᱟ ᱡᱮᱢᱚᱱ ᱢᱟᱹᱡᱷᱤ ᱵᱟᱵᱟ, ᱡᱚᱜᱽ ᱢᱟᱹᱡᱷᱤ ᱠᱚ ᱢᱮᱱᱟᱜ ᱠᱚᱣᱟ, ᱥᱟᱶᱨᱮ ᱟᱭᱢᱟ ᱟᱥᱮᱠᱟ ᱦᱩᱭᱮᱱ ᱟᱨ ᱵᱟᱝ ᱢᱟᱹᱡᱷᱤ ᱢᱚᱦᱚᱞ ᱦᱩᱭᱮᱱ, ᱟᱨ ᱚᱱᱟ ᱥᱟᱶᱨᱮ ᱟᱵᱚ ᱟᱭᱢᱟ ᱦᱚᱲ ᱠᱚ ᱥᱮᱴᱮᱨ ᱞᱮᱱ ᱛᱟᱦᱮᱸ ᱠᱟᱱᱟ᱾ ᱠᱤᱱᱛᱩ ᱚᱱᱟ ᱦᱤᱞᱳᱜ ᱟᱡ ᱮ ᱨᱚᱲ ᱠᱮᱜᱼᱟ ᱡᱮ ᱵᱟᱝᱟ, ᱤᱧᱟᱹᱜ ᱵᱤᱡᱤ ᱛᱤᱧ ᱢᱮᱱᱟᱜᱼᱟ ᱥᱤᱰᱩᱞ, ᱵᱟᱹᱧ ᱥᱮᱱ ᱫᱟᱲᱮᱭᱟᱜᱼᱟ᱾ ᱟᱫᱚ ᱡᱟᱦᱳ, ᱛᱮᱦᱮᱧ ᱡᱮᱛᱮ ᱵᱮᱲᱮ ᱟᱞᱮ ᱞᱮ ᱪᱟᱞᱟᱣ ᱞᱮᱱᱟ, ᱛᱮᱦᱮᱧ ᱦᱩᱭᱩᱜ ᱠᱟᱱᱟ ᱟᱵᱚ 6 ᱢᱮ 2025 ᱦᱤᱞᱳᱜ, ᱡᱮᱢᱚᱱ ᱠᱤᱵᱚᱱ ᱧᱮᱞᱮᱫ ᱛᱟᱦᱮᱸ ᱠᱟᱱᱟ ᱦᱚᱞᱟ ᱜᱮ ᱱᱚᱰᱮ ᱟᱵᱚ ᱵᱷᱚᱸᱡᱽ ᱠᱷᱮᱨᱣᱟᱲ ᱡᱩᱢᱤᱫ ᱚᱯᱷᱤᱥ ᱨᱮ ᱟᱞᱮ ᱚᱞᱪᱤᱠᱤ ᱤᱛᱩᱱ ᱟᱥᱲᱟ ᱞᱮ ᱩᱰᱷᱟᱹᱣ ᱠᱮᱜᱼᱟ ᱟᱨ ᱯᱟᱲᱦᱟᱣ ᱞᱮ ᱪᱟᱹᱞᱩ ᱠᱮᱜᱼᱟ᱾ ᱟᱫᱚ ᱛᱮᱦᱮᱧ ᱡᱟᱦᱳ ᱢᱤᱫᱴᱤᱡ ᱟᱹᱰᱤ ᱥᱟᱨ ᱥᱟᱹᱜᱩᱱᱟᱱ ᱠᱟᱛᱷᱟ ᱡᱮ ᱛᱮᱦᱮᱧ ᱞᱮ ᱪᱟᱞᱟᱣ ᱮᱱᱟ ᱚᱸᱰᱮ ᱥᱟᱨᱚᱥᱠᱚᱬᱟ ᱵᱞᱚᱠ ᱨᱮ, ᱡᱟᱦᱟᱸ ᱨᱮ ᱰᱷᱟᱵᱟ ᱪᱷᱚᱠ ᱢᱮᱱᱛᱮ ᱠᱚ ᱨᱚᱲᱟ᱾ ᱚᱸᱰᱮ ᱰᱤᱢᱟᱨᱠᱮᱥᱚᱱ ᱵᱟᱠᱷᱨᱟ ᱡᱮᱛᱮ ᱵᱮᱲᱮ ᱛᱚᱦᱥᱤᱞᱫᱟᱨ ᱟᱨ ᱟᱨ ᱟᱭ ᱞᱮ ᱚᱢᱤᱱ ᱠᱚᱞᱮ ᱦᱚᱦᱚᱣᱟᱫ ᱠᱚᱣᱟ᱾ ᱟᱫᱚ ᱟᱹᱰᱤ ᱜᱟᱱ ᱪᱷᱚᱵᱤ ᱠᱚ ᱫᱮᱠᱷᱟᱣᱮᱫ ᱛᱟᱦᱮᱸ ᱠᱟᱱᱟ᱾ ᱟᱫᱚ ᱡᱮᱛᱮ ᱵᱮᱲᱮ ᱚᱸᱰᱮ ᱚᱯᱷᱤᱥ ᱞᱮ ᱪᱟᱞᱟᱣ ᱮᱱᱟ, ᱛᱚᱦᱥᱤᱞᱫᱟᱨ ᱚᱯᱷᱤᱥ ᱞᱮ ᱪᱟᱞᱟᱣ ᱮᱱᱟ, ᱟᱨ ᱞᱮ ᱢᱮᱛᱟ ᱠᱚ ᱠᱟᱱᱟ ᱡᱮ ᱪᱮᱫ ᱠᱷᱟᱹᱛᱤᱨ ᱩᱱᱟᱹᱜ ᱰᱮᱨᱤᱜ ᱠᱟᱱᱟ, ᱪᱮᱫ ᱚᱱᱠᱟ ᱨᱤᱡᱚᱱ? ᱟᱫᱚ ᱠᱚ ᱢᱮᱱᱮᱫᱼᱟ, ᱟᱫᱚ ᱵᱟᱝᱟ, ᱠᱚᱞᱮᱠᱴᱚᱨ ᱵᱟᱭ ᱚᱰᱟᱨ ᱟᱠᱟᱫᱼᱟ, ᱪᱮᱫ ᱵᱟᱭ ᱚᱰᱟᱨ ᱟᱠᱟᱫᱼᱟ᱾ ᱟᱞᱮ ᱞᱮ ᱢᱮᱱᱮᱫᱼᱟ, ᱟᱜᱮ ᱟᱞᱮ ᱢᱟᱞᱮ ᱪᱟᱞᱟᱣ ᱞᱮᱱ ᱛᱟᱦᱮᱸ ᱠᱟᱱᱟ, 1/2/2025 ᱨᱮ ᱱᱚᱣᱟ ᱛᱟᱞᱮ ᱟᱞᱮᱭᱟᱜ ᱚᱰᱟᱨ ᱢᱮᱱᱟᱜ ᱟᱠᱟᱫᱼᱟ᱾ ᱚᱱᱟ ᱥᱟᱶᱨᱮ ᱪᱟᱞᱟᱣ ᱞᱮᱱ ᱛᱟᱦᱮᱸ ᱠᱟᱱᱟᱞᱤᱧ 2 ᱛᱟᱹᱨᱤᱠᱷ ᱜᱮ ᱦᱟᱸᱰᱮ ᱥᱚᱵ ᱠᱚᱞᱮᱠᱴᱚᱨ, ᱩᱱᱤ ᱢᱮᱱ ᱠᱮᱫᱼᱟ, ᱱᱚᱣᱟ ᱠᱚᱫᱚ ᱦᱩᱭ ᱪᱟᱵᱟ ᱟᱠᱟᱱᱟ᱾ ᱛᱚ ᱡᱮᱛᱮ ᱵᱮᱲᱮ ᱢᱤᱫ ᱵᱟᱨ ᱦᱚᱲ ᱪᱟᱞᱟᱣ ᱮᱱᱟ, ᱟᱞᱮ ᱩᱱ ᱡᱚᱦᱚᱜ ᱫᱚ ᱟᱹᱰᱤ ᱜᱟᱱ ᱦᱟᱱᱟ ᱱᱟᱣᱟ ᱮᱴᱠᱮᱴᱚᱬᱮ ᱠᱚ ᱫᱮᱠᱷᱟᱣ ᱠᱮᱜᱼᱟ, ᱠᱤᱱᱛᱩ ᱡᱮᱛᱮ ᱡᱟᱵᱚᱛᱤᱭᱚ ᱦᱚᱲ ᱞᱮ ᱪᱟᱞᱟᱣ ᱞᱮᱱᱟ, ᱡᱮᱢᱚᱱ ᱟᱞᱮ ᱥᱟᱞᱟᱜ BEO office ᱟᱥᱮᱠᱟ ᱥᱟᱨᱚᱥᱠᱳᱬᱟ ᱵᱞᱚᱠ, ᱚᱱᱟ ᱥᱟᱶᱨᱮ ᱢᱟᱹᱡᱷᱤ ᱢᱚᱦᱚᱞ ᱢᱟᱰᱣᱟ ᱠᱚ ᱪᱟᱞᱟᱣ ᱞᱮᱱᱟ, ᱚᱱᱟ ᱥᱟᱶᱨᱮ ᱟᱵᱚ ᱢᱟᱦᱞᱮ ᱥᱚᱢᱟᱡᱽ ᱨᱤᱱᱤᱡ ᱯᱟᱨᱜᱟᱱᱟ ᱜᱚᱢᱠᱮ ᱛᱟᱠᱚ ᱠᱚ ᱪᱟᱞᱟᱣᱟ, ᱟᱞᱮ ᱵᱷᱚᱸᱡᱽ ᱠᱷᱮᱨᱣᱟᱲ ᱡᱩᱢᱤᱫ ᱨᱤᱱᱤᱡ ᱪᱟᱞᱟᱣᱟ᱾ ᱡᱚᱛᱚ ᱦᱚᱲ ᱡᱮᱛᱮ ᱞᱮ ᱪᱟᱞᱟᱣ ᱮᱱᱟ, ᱚᱸᱰᱮ ᱟᱡ ᱚᱯᱷᱤᱥ ᱨᱮ ᱫᱮᱠᱷᱟ ᱠᱟᱛᱮ ᱛᱩᱨᱟᱹᱱᱛ ᱦᱮᱡ ᱮᱱᱟᱭ ᱮᱵᱚᱝ ᱚᱸᱰᱮ ᱰᱤᱢᱟᱨᱠᱮᱥᱚᱱ ᱦᱩᱭᱮᱱᱟ᱾ ᱟᱞᱮ ᱢᱤᱫᱴᱤᱡ 10 ᱥᱠᱚᱭᱟᱨ ᱯᱷᱩᱴ ᱚᱸᱰᱮ ᱰᱷᱟᱵᱟ ᱪᱷᱚᱠᱚ ᱪᱮᱛᱟᱱ ᱨᱮ ᱢᱤᱫᱴᱤᱡ ᱜᱩᱨᱩ ᱜᱚᱢᱠᱮᱭᱟᱜ ᱢᱩᱴᱷᱟᱹᱱ ᱵᱟᱹᱭᱥᱟᱹᱣ ᱵᱟᱠᱷᱨᱟ ᱛᱮ ᱢᱤᱫᱴᱤᱡ ᱟᱯᱨᱩᱵᱷᱟᱞ ᱮᱱᱟ, ᱡᱟᱭᱜᱟ ᱞᱮ ᱧᱟᱢ ᱠᱮᱜᱼᱟ᱾ ᱟᱨ ᱟᱹᱰᱤ ᱠᱷᱩᱥᱤ ᱨᱟᱹᱥᱠᱟᱹ ᱨᱮᱱᱟᱜ ᱠᱟᱛᱷᱟ, ᱡᱮᱛᱮ ᱵᱮᱲᱮ ᱵᱚᱱ ᱧᱮᱞᱮᱜᱼᱟ ᱱᱚᱜᱼᱚᱭ ᱛᱮᱦᱮᱧ 100 ᱥᱮᱨᱢᱟ ᱨᱮᱱᱟᱜ ᱡᱟᱦᱟᱸ ᱪᱤᱠᱤ ᱪᱷᱟᱨᱟ ᱢᱤᱫᱴᱤᱡ ᱥᱮᱱᱴᱮᱱᱟᱨᱤ ᱥᱮᱞᱤᱵᱨᱮᱥᱚᱱ ᱠᱚᱦᱚᱸ ᱪᱟᱹᱞᱩᱜ ᱠᱟᱱᱟ, ᱠᱤᱱᱛᱩ ᱚᱱᱟ ᱚᱠᱛᱚ ᱨᱮ ᱛᱮᱦᱮᱧ ᱥᱟᱨᱚᱥᱠᱳᱬᱟ ᱵᱞᱚᱠ ᱪᱮᱛᱟᱱ ᱨᱮ ᱢᱤᱫᱴᱤᱡ ᱵᱟᱡᱟᱨ ᱛᱟᱞᱟ ᱪᱷᱟᱹᱛᱤᱠ ᱢᱟᱱᱮ ᱦᱚᱲ ᱠᱚᱣᱟᱜ ᱛᱟᱞᱟᱨᱮ ᱢᱤᱫᱴᱤᱡ ᱡᱟᱭᱜᱟ ᱵᱚᱱ ᱧᱟᱢ ᱠᱮᱜᱼᱟ ᱜᱩᱨᱩ ᱜᱚᱢᱠᱮᱭᱟᱜ ᱟᱥᱤᱨᱵᱟᱫᱽ ᱟᱨ ᱛᱷᱩᱢ ᱛᱮ᱾ ᱟᱨ ᱱᱚᱣᱟ ᱜᱮ ᱢᱤᱫᱴᱤᱡ ᱥᱟᱸᱫᱮᱥ ᱛᱟᱦᱮᱱ ᱠᱟᱱᱟ ᱫᱤᱥᱚᱢ ᱦᱚᱲ ᱞᱟᱹᱜᱤᱫ ᱛᱮ, ᱯᱨᱚᱛᱮᱠ ᱴᱚᱴᱷᱟ ᱨᱮ, ᱯᱨᱚᱛᱮᱠ ᱟᱹᱛᱩ ᱨᱮ ᱡᱮᱢᱚᱱ ᱜᱩᱨᱩ ᱜᱚᱢᱠᱮᱭᱟᱜ ᱢᱩᱴᱷᱟᱹᱱ ᱵᱚᱱ ᱵᱟᱹᱭᱥᱟᱹᱣ ᱢᱟ, ᱥᱟᱶᱨᱮ ᱟᱵᱚ ᱠᱚ ᱡᱟᱦᱟᱸ ᱛᱤᱱᱟᱹᱜ ᱜᱮ ᱵᱤᱨ ᱠᱚ ᱢᱮᱱᱟᱜ ᱠᱚᱣᱟ, ᱩᱱᱠᱩᱣᱟᱜ ᱢᱩᱴᱷᱟᱹᱱ ᱦᱚᱸ ᱯᱨᱚᱛᱮᱠ ᱟᱵᱚ ᱟᱹᱫᱤᱵᱟᱹᱥᱤ ᱯᱨᱚᱛᱮᱠ ᱪᱷᱚᱠ ᱪᱷᱚᱠ ᱨᱮ ᱵᱟᱹᱭᱥᱟᱹᱜ ᱢᱟ ᱟᱠᱚᱣᱟᱜ ᱢᱩᱴᱷᱟᱹᱱ, ᱛᱟᱠᱤ ᱦᱤᱡᱩᱜ ᱠᱟᱱ ᱥᱚᱢᱚᱭ ᱨᱮᱠᱚ ᱧᱮᱞ ᱫᱟᱲᱮᱭᱟᱜᱼᱟ ᱡᱮ ᱵᱟᱝᱟ ᱱᱚᱣᱟ ᱫᱚ ᱢᱤᱫᱴᱤᱡ ᱟᱹᱫᱤᱵᱟᱹᱥᱤ ᱮᱨᱤᱭᱟ ᱠᱟᱱᱟ᱾ ᱟᱠᱚᱣᱤᱡ ᱵᱤᱨ ᱠᱚ, ᱟᱠᱚ ᱡᱟᱦᱟᱸᱭ ᱵᱤᱨ ᱤᱫᱤ ᱠᱟᱛᱮ ᱛᱮᱦᱮᱧ ᱫᱤᱥᱚᱢ ᱨᱮ, ᱢᱮᱱ ᱞᱮᱠᱷᱟᱱ ᱛᱮᱦᱮᱧ ᱟᱵᱚ ᱟᱹᱫᱤᱵᱟᱹᱥᱤ ᱠᱚ ᱢᱤᱫᱴᱤᱡ ᱩᱯᱨᱩᱢ ᱵᱚᱱ ᱵᱟᱲᱟᱭ ᱫᱟᱲᱮᱭᱟᱜ ᱠᱟᱱᱟ᱾ ᱟᱨ ᱚᱱᱠᱟᱱᱟᱜ ᱢᱩᱴᱷᱟᱹᱱ ᱵᱟᱹᱭᱥᱟᱹᱣ ᱢᱟ᱾ ᱟᱞᱮ ᱵᱷᱚᱸᱡᱽ ᱠᱷᱮᱨᱣᱟᱲ ᱡᱩᱢᱤᱫ ᱯᱟᱥᱴᱟ ᱥᱮᱫ ᱠᱷᱚᱱ ᱱᱚᱣᱟ ᱢᱤᱫᱴᱤᱡ ᱟᱞᱮᱭᱟᱜ ᱮᱪᱤᱵᱷᱢᱮᱱᱴ ᱢᱮᱱᱛᱮ ᱞᱮ ᱢᱮᱱᱟ᱾ ᱟᱨ ᱥᱟᱱᱟᱢ ᱦᱚᱲ ᱠᱚ ᱴᱷᱮᱱ ᱦᱚᱸ ᱱᱚᱣᱟ ᱱᱮᱦᱚᱨ ᱛᱟᱦᱮᱱ ᱠᱟᱱᱟ, ᱡᱮᱢᱚᱱ ᱢᱩᱴᱷᱟᱹᱱ ᱚᱠᱟ ᱦᱤᱞᱳᱜ ᱵᱟᱹᱭᱥᱟᱹᱜᱼᱟ, ᱚᱱᱟ ᱤᱫᱤ ᱠᱟᱛᱮ ᱡᱚᱛᱚ ᱦᱚᱲᱟᱜ ᱜᱚᱲᱚ ᱥᱚᱯᱚᱦᱚᱫ ᱛᱟᱦᱮᱱ ᱢᱟ᱾ ᱥᱟᱱᱟᱢ ᱟᱵᱚ ᱟᱹᱫᱤᱵᱟᱹᱥᱤ ᱜᱟᱛᱟᱠ ᱨᱤᱱᱤᱡ ᱡᱟᱦᱟᱸ ᱛᱤᱱᱟᱹᱜ ᱜᱮ ᱟᱵᱚ ᱜᱚᱵᱷᱢᱮᱱᱴ ᱮᱢᱯᱞᱚᱭ ᱢᱮᱱᱟᱜ ᱟᱠᱟᱫ ᱠᱚᱣᱟ ᱟᱨ ᱵᱟᱝ ᱥᱚᱢᱟᱡᱽ ᱥᱮᱵᱟ ᱦᱚᱲ ᱢᱮᱱᱟᱜ ᱠᱚᱣᱟ, ᱡᱚᱛᱚ ᱦᱚᱲᱟᱜ ᱜᱚᱲᱚ ᱥᱚᱯᱚᱦᱚᱫ ᱟᱞᱮ ᱞᱮ ᱟᱥᱟᱭᱟ᱾ ᱢᱟ ᱛᱚᱵᱮ ᱡᱚᱦᱟᱨ ᱜᱮ᱾ ᱥᱮᱨ ᱪᱟᱣᱞᱮ ᱪᱟᱵᱟᱭᱮᱱᱟ, ᱠᱩᱠᱢᱩ ᱟᱢᱟᱜ ᱯᱩᱨᱟᱹᱣᱮᱱᱟ᱾ ᱯᱩᱸᱰ ᱥᱟᱫᱚᱢ ᱨᱮᱞᱟᱝ ᱫᱮᱡᱚᱜ, ᱫᱮᱞᱟᱝ ᱥᱮᱨᱢᱟ ᱫᱤᱥᱚᱢ᱾ ᱯᱩᱸᱰ ᱥᱟᱫᱚᱢ ᱨᱮᱞᱟᱝ ᱫᱮᱡᱚᱜ, ᱫᱮᱞᱟᱝ ᱥᱮᱨᱢᱟ ᱫᱤᱥᱚᱢ᱾ ᱡᱟᱦᱟᱸ ᱫᱟᱨᱮ ᱵᱩᱴᱟᱹ ᱨᱮ ᱪᱮ ᱟᱫᱚ ᱵᱚᱥ ᱥᱴᱮᱱᱰ ᱨᱮ, ᱵᱚᱥ ᱥᱴᱮᱱᱰ ᱨᱮ ᱤᱭᱟᱹ᱾ ᱫᱮᱠᱷᱩᱱ ᱱᱟ ᱥᱮᱴᱷ, ᱱᱚᱰᱮ 10 ᱯᱷᱩᱴ ᱡᱟᱭᱜᱟ ᱤᱭᱟᱹ ᱠᱚ᱾ ᱚᱱᱟ ᱫᱟᱨᱮ ᱵᱩᱴᱟᱹ ᱜᱚᱨᱚᱵᱟ ᱤᱧᱤᱧ ᱪᱟᱞᱟᱣ ᱞᱮᱱᱟ᱾ ᱦᱮᱸ᱾ ᱚᱱᱟ ᱫᱟᱨᱮ ᱫᱤᱥᱚᱢ ᱱᱤᱥᱚᱱᱮᱱᱟ᱾ ᱪᱮᱬᱮ ᱨᱟᱜ ᱠᱚ ᱛᱷᱤᱨᱮᱱᱟ᱾ ᱫᱟᱨᱮ ᱥᱟᱠᱟᱢ ᱦᱤᱥᱤᱫ ᱦᱚᱭ ᱦᱚᱸ ᱦᱤᱞᱟᱹᱢ ᱠᱚ ᱛᱷᱤᱨᱮᱱᱟ᱾ ᱟᱹᱛᱩ ᱫᱤᱥᱚᱢ ᱱᱤᱥᱚᱱᱮᱱᱟ᱾ ᱪᱮᱬᱮ ᱨᱟᱜ ᱠᱚ ᱛᱷᱤᱨᱮᱱᱟ᱾ ᱫᱟᱨᱮ ᱥᱟᱠᱟᱢ ᱦᱤᱥᱤᱫ ᱦᱚᱭ ᱦᱚᱸ ᱦᱤᱞᱟᱹᱢ ᱠᱚ ᱛᱷᱤᱨᱮᱱᱟ᱾ ᱴᱚᱞᱟ ᱴᱚᱞᱟ ᱡᱚᱜᱚ ᱯᱟᱨᱟᱱᱤᱠ ᱦᱚᱦᱚ ᱟᱸᱡᱚᱢᱮᱱᱟ᱾ ᱯᱟᱹᱨᱥᱤ ᱥᱤᱧ ᱪᱟᱸᱫᱚ ᱫᱚᱨᱮ ᱦᱟᱹᱥᱩᱨ ᱥᱟᱹᱨᱤᱭᱮᱱᱟ᱾ ᱯᱟᱹᱨᱥᱤ ᱥᱤᱧ ᱪᱟᱸᱫᱚ ᱫᱚᱨᱮ ᱦᱟᱹᱥᱩᱨ ᱥᱟᱹᱨᱤᱭᱮᱱᱟ᱾ ᱡᱟᱦᱟᱸ ᱫᱟᱨᱮ ᱵᱩᱴᱟᱹ ᱨᱮ ᱡᱮ ᱟᱢᱮᱢ ᱟᱸᱜᱮᱱ ᱞᱮᱱᱟ᱾ ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱨᱟᱜ ᱟᱠᱟᱛᱮ ᱩᱱᱤ ᱫᱟᱨᱮ ᱤᱧᱮ ᱢᱮᱛᱟᱫᱤᱧᱟ, ᱜᱩᱨᱩ ᱵᱟᱵᱟ ᱫᱚᱨᱮᱭᱟ ᱫᱚ ᱥᱟᱶᱨᱮ ᱵᱟᱹᱱᱩᱜ ᱮᱭᱟ᱾ ᱜᱩᱨᱩ ᱵᱟᱵᱟ ᱫᱚᱨᱮᱭᱟ ᱫᱚ ᱥᱟᱶᱨᱮ ᱵᱟᱹᱱᱩᱜ ᱮᱭᱟ᱾ ᱡᱟᱦᱟᱸ ᱫᱟᱨᱮ ᱵᱩᱴᱟᱹ ᱨᱮ ᱪᱮ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩᱵᱟ ᱤᱧ ᱪᱟᱞᱟᱣ ᱞᱮᱱᱟ᱾ ᱟᱹᱛᱩ ᱫᱤᱥᱚᱢ ᱱᱤᱥᱚᱱᱮᱱᱟ, ᱪᱮᱬᱮ ᱮᱨᱟ ᱠᱚ ᱛᱷᱤᱨᱮᱱᱟ᱾ ᱫᱟᱨᱮ ᱥᱟᱠᱟᱢ ᱦᱤᱥᱤ ᱛᱮ ᱦᱚᱭ ᱦᱚᱸ ᱦᱤᱞᱟᱹᱢ ᱠᱚ ᱛᱷᱤᱨᱮᱱᱟ᱾ ᱟᱹᱛᱩ ᱫᱤᱥᱚᱢ ᱱᱤᱥᱚᱱᱮᱱᱟ, ᱪᱮᱬᱮ ᱨᱟᱜ ᱠᱚ ᱛᱷᱤᱨᱮᱱᱟ᱾ ᱫᱟᱨᱮ ᱥᱟᱠᱟᱢ ᱦᱤᱥᱤ ᱛᱮ ᱦᱚᱭ ᱦᱚᱸ ᱦᱤᱞᱟᱹᱢ ᱠᱚ ᱛᱷᱤᱨᱮᱱᱟ᱾ ᱴᱚᱞᱟ ᱴᱚᱞᱟ ᱡᱚᱜᱚ ᱯᱟᱨᱟᱱᱤᱠ ᱦᱚᱦᱚ ᱟᱸᱡᱚᱢᱮᱱᱟ᱾ ᱯᱟᱹᱨᱥᱤ ᱥᱤᱧ ᱪᱟᱸᱫᱚ ᱫᱚᱨᱮ ᱦᱟᱹᱥᱩᱨ ᱥᱟᱹᱨᱤᱭᱮᱱᱟ᱾ ᱯᱟᱹᱨᱥᱤ ᱥᱤᱧ ᱪᱟᱸᱫᱚ ᱫᱚᱨᱮ ᱦᱟᱹᱥᱩᱨ ᱥᱟᱹᱨᱤᱭᱮᱱᱟ᱾ ᱡᱟᱦᱟᱸ ᱫᱟᱨᱮ ᱵᱩᱴᱟᱹ ᱨᱮ ᱡᱮ ᱟᱢᱮᱢ ᱟᱸᱜᱮᱱ ᱞᱮᱱᱟ᱾ ᱚᱱᱟ ᱫᱟᱨᱮ ᱵᱩᱴᱟᱹ ᱜᱩᱨᱩᱣᱟᱜ ᱤᱧ ᱪᱟᱞᱟᱣ ᱞᱮᱱᱟ᱾ ᱚᱱᱟ ᱫᱟᱨᱮ ᱵᱩᱴᱟᱹ ᱜᱩᱨᱩᱣᱟᱜ ᱤᱧ ᱪᱟᱞᱟᱣ ᱞᱮᱱᱟ᱾ ᱨᱟᱜ ᱟᱠᱟᱛᱮ ᱩᱱᱤ ᱫᱟᱨᱮ ᱤᱧᱮ ᱢᱮᱛᱟᱫᱤᱧᱟ, ᱜᱩᱨᱩ ᱵᱟᱵᱟ ᱫᱚᱨᱭᱟ ᱫᱚ ᱥᱟᱶᱨᱮ ᱵᱟᱹᱱᱩᱜ ᱮᱭᱟ᱾ ᱜᱩᱨᱩ ᱵᱟᱵᱟ ᱫᱚᱨᱭᱟ ᱫᱚ ᱥᱟᱶᱨᱮ ᱵᱟᱹᱱᱩᱜ ᱮᱭᱟ᱾ ᱡᱟᱦᱟᱸ ᱫᱟᱨᱮ ᱵᱩᱴᱟᱹ ᱨᱮ ᱪᱮ ᱟᱢᱮᱢ ᱟᱸᱜᱮᱱ ᱞᱮᱱᱟ, ᱚᱱᱟ ᱫᱟᱨᱮ ᱵᱩᱴᱟᱹ ᱜᱩᱨᱩᱣᱟᱜ ᱤᱧ ᱪᱟᱞᱟᱣ